ᱥᱟᱱᱟᱢ ᱠᱚ ᱱᱤᱭᱟᱹ ANH news Bihar ᱛᱟᱞᱟᱨᱮ ᱢᱟᱱᱚᱛ ᱥᱟᱞᱟᱜ ᱤᱧ ᱡᱚᱦᱟᱨ ᱟᱯᱮ ᱠᱟᱱᱟ᱾ ᱟᱨ ᱞᱟᱭᱤᱵᱷ ᱨᱮ ᱟᱭᱢᱟ ᱫᱤᱱ ᱯᱚᱨᱮᱧ ᱦᱮᱡ ᱟᱠᱟᱱᱟ, ᱤᱭᱩᱴᱩᱵᱽ ᱞᱟᱭᱤᱵᱷ᱾ ᱟᱨ ᱛᱤᱱᱟᱹᱜ, 4000 ᱨᱮ, ᱟᱪᱪᱷᱟ, ᱛᱤᱱᱟᱹᱜ ᱢᱤᱱᱤᱴ ᱦᱟᱹᱵᱤᱡ ᱧᱮᱞ ᱠᱚᱣᱟ, ᱟᱪᱪᱷᱟ ᱠᱚ ᱡᱚᱲᱟᱜ ᱠᱟᱱ ᱛᱤᱧᱟᱹ ᱥᱮ ᱵᱟᱝ? 17, 3, 4, 5 ᱢᱤᱱᱤᱴ ᱤᱧ ᱛᱟᱦᱮᱱᱟ᱾ 5 ᱢᱤᱱᱤᱴ ᱨᱮ ᱛᱤᱱᱟᱹᱜ ᱠᱚ ᱦᱤᱡᱩᱜ ᱠᱟᱱ ᱛᱟᱵᱚᱱᱟ, ᱤᱧ ᱨᱮᱱ ᱡᱚᱛᱚ ᱦᱟᱹᱵᱤᱡ ᱯᱷᱚᱞᱳᱣᱟᱨ ᱦᱮᱱᱟᱜ ᱯᱮᱭᱟ, ᱥᱟᱵᱥᱠᱨᱟᱭᱵᱟᱨ ᱦᱮᱱᱟᱜ ᱯᱮᱭᱟ, ᱦᱤᱡᱩᱜ ᱯᱮ, ᱠᱚᱢᱮᱱᱴ ᱯᱮ ᱢᱤᱫ ᱵᱟᱨ ᱠᱟᱛᱷᱟ᱾ ᱦᱮᱸ, ᱠᱨᱤᱥᱱᱟ ᱠᱤᱥᱠᱩ, ᱦᱮᱡ ᱠᱟᱱᱟᱢ ᱞᱟᱭᱤᱵᱷ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚ ᱦᱚ, ᱦᱮᱡ ᱮᱱᱟᱢ, ᱡᱚᱦᱟᱨ ᱜᱮ, ᱡᱚᱦᱟᱨ ᱜᱮ᱾ ᱪᱮᱫ ᱞᱮᱠᱟ, ᱱᱟᱯᱟᱭ ᱵᱟᱲᱟ ᱜᱮ ᱛᱷᱚᱨ? ᱵᱟᱹᱲᱤᱭᱟᱹ ᱛᱟᱦᱮᱱ ᱢᱮ᱾ ᱟᱨ ᱱᱤᱝᱠᱟ ᱜᱮ ᱵᱷᱤᱰᱤᱭᱳ ᱠᱚ ᱥᱮᱭᱟᱨ ᱵᱟᱲᱟᱭ ᱯᱮ, ᱴᱷᱤᱠ ᱜᱮᱭᱟ, ᱡᱟᱹᱨᱩᱨᱤ ᱜᱮᱭᱟ᱾ ᱟᱹᱰᱤ ᱢᱮᱦᱱᱚᱛ ᱠᱟᱱᱟ ᱭᱟᱨ, ᱪᱮᱫ ᱮᱢ ᱢᱮᱱᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚ ᱦᱚ᱾ ᱱᱟᱥᱮᱭᱟᱜ 5 ᱢᱤᱱᱤᱴ ᱜᱟᱱ ᱦᱮᱡ ᱟᱠᱟᱱᱟ ᱞᱟᱭᱤᱵᱷ ᱨᱮ᱾ ᱟᱪᱪᱷᱟᱧ ᱧᱮᱞ ᱮᱫᱟ ᱵᱚᱞᱮ, ᱤᱧ ᱢᱟ ᱵᱷᱤᱰᱤᱭᱳᱧ ᱵᱮᱱᱟᱣᱮᱫ ᱠᱟᱱ ᱜᱮᱭᱟ᱾ ᱟᱪᱪᱷᱟ, ᱞᱟᱭᱤᱵᱷ ᱛᱤᱱᱟᱹᱜ ᱠᱚ ᱦᱤᱡᱩᱜ ᱠᱟᱱᱟ? ᱵᱚᱞᱮ ᱤᱧ ᱨᱮᱱ ᱥᱟᱵᱥᱠᱨᱟᱭᱵᱟᱨ ᱦᱮᱱᱟᱜ ᱠᱚᱣᱟ 4000 ᱯᱞᱟᱥ᱾ ᱟᱨ 4000 ᱯᱞᱟᱥ ᱨᱮ ᱛᱤᱱᱟᱹᱜ ᱦᱚᱲ ᱠᱚ ᱡᱚᱲᱟᱜ ᱠᱟᱱᱟ? 5 ᱢᱤᱱᱤᱴ ᱟᱱᱫᱟᱨ ᱨᱮᱧ ᱧᱮᱞ ᱵᱚᱱᱟ᱾ ᱱᱟᱥᱮᱭᱟᱜ ᱱᱤᱭᱟᱹ ᱠᱳᱥᱤᱥ ᱢᱮᱱᱟᱜᱼᱟ᱾ ᱟᱪᱪᱷᱟ, ᱧᱮᱞ ᱠᱚᱣᱟ ᱯᱷᱚᱞᱳᱣᱟᱨ ᱠᱚ ᱯᱷᱚᱞᱳ ᱤᱫᱤᱭᱟ ᱥᱮ ᱵᱟᱝ᱾ ᱟᱨ ᱛᱮᱦᱮᱧ ᱫᱚ ᱡᱟᱹᱨᱩᱨᱤ, ᱡᱟᱹᱨᱩᱨᱤ ᱪᱚ ᱵᱟᱝ, ᱵᱟᱥ ᱡᱤᱛᱱᱟ ᱵᱷᱤ ᱯᱷᱚᱞᱳᱣᱟᱨ ᱦᱮᱱᱟᱜ ᱯᱮᱭᱟ, ᱟᱯᱮᱭᱟᱜ ᱧᱮᱞ ᱯᱮᱭᱟ, ᱪᱮᱫ ᱯᱮ, ᱚᱠᱚᱭ ᱠᱚ ᱦᱮᱱᱟᱜ ᱯᱮᱭᱟ, ᱚᱠᱚᱭ ᱠᱚ ᱵᱟᱝ, ᱤᱱᱟᱹ ᱧᱮᱧᱮᱞᱤᱧ ᱦᱮᱡ ᱟᱠᱟᱱᱟ ᱞᱟᱭᱤᱵᱷ ᱨᱮ᱾ ᱪᱮᱫ ᱞᱮᱠᱟ ᱠᱨᱤᱥᱱᱟ, ᱱᱟᱯᱟᱭ ᱵᱟᱲᱟ ᱜᱮᱛᱚ? ᱦᱮᱸ, ᱯᱩᱱ ᱦᱚᱲ ᱯᱮ ᱦᱮᱡ ᱟᱠᱟᱱᱟ᱾ ᱡᱚᱦᱟᱨ ᱡᱚᱦᱟᱨ ᱵᱚᱭᱦᱟ, ᱚᱠᱚᱭ ᱠᱚ ᱦᱮᱱᱟᱜ ᱯᱮᱭᱟ? ᱯᱩᱱ ᱦᱚᱲᱤᱧ ᱧᱮᱞᱮᱫ ᱯᱮᱭᱟ, ᱟᱹᱰᱤ ᱥᱟᱨᱦᱟᱣ᱾ ᱦᱤᱡᱩᱜ ᱯᱮ, ᱦᱤᱡᱩᱜ ᱯᱮ, ᱡᱚᱲᱟᱜ ᱯᱮ᱾ 4000 ᱨᱮ ᱦᱮᱱᱟᱜ ᱯᱮᱭᱟ, 4000 ᱨᱮ ᱛᱚ ᱠᱩᱪ ᱛᱚ ᱦᱤᱡᱩᱜ ᱯᱮ᱾ 4000 ᱨᱮ, ᱭᱟᱱᱤ ᱠᱤ 4000 ᱨᱮ ᱯᱩᱱ ᱦᱚᱲ ᱠᱚ ᱦᱮᱡ ᱧᱚᱜ ᱞᱮᱱᱟ, ᱢᱤᱫ ᱦᱚᱲ ᱟᱨ ᱠᱚ ᱜᱷᱟᱴᱟᱜ ᱠᱟᱱᱟ, ᱵᱟᱲᱦᱟᱜ ᱠᱟᱱᱟ᱾ ᱞᱮᱠᱤᱱ ᱦᱮᱸ, 4000 ᱨᱮ ᱵᱚᱞᱮ 1000 ᱨᱮ ᱢᱤᱫᱴᱮᱱ ᱦᱮᱡ ᱞᱮᱱᱟ, ᱯᱩᱱᱭᱟᱹ, ᱵᱟᱨᱭᱟ ᱠᱤᱱ ᱦᱮᱡ ᱧᱚᱜ ᱞᱮᱱᱟ ᱛᱷᱚᱨ, ᱯᱩᱱᱭᱟᱹ, ᱥᱚᱨᱤ, ᱯᱩᱱᱭᱟᱹ᱾ 4000 ᱨᱮ, 1000 ᱨᱮ ᱢᱤᱫ ᱦᱚᱲᱮ ᱦᱮᱡ ᱞᱮᱱᱟ᱾ ᱪᱚᱞᱚ, ᱦᱤᱡᱩᱜ ᱯᱮ, ᱦᱤᱡᱩᱜ ᱯᱮ᱾ ᱱᱤᱛᱚᱜ ᱫᱤᱱᱤᱧ ᱞᱟᱭᱤᱵᱷ ᱞᱮᱜᱟᱭᱮᱫᱟ ᱦᱟᱸᱜ, ᱟᱨ ᱱᱟᱛᱮ ᱦᱟᱸᱜ ᱫᱷᱤᱱᱟᱹᱱ ᱥᱮᱫ 8 ᱵᱟᱡᱮ ᱠᱚᱨᱮ ᱦᱟᱸᱜ ᱞᱟᱭᱤᱵᱷ ᱦᱟᱸᱜ, ᱭᱟ ᱥᱮᱛᱟᱜ ᱤᱧ ᱞᱟᱭᱤᱵᱷ ᱦᱟᱸᱜ᱾ ᱞᱟᱭᱤᱵᱷ ᱨᱮ ᱛᱤᱱᱟᱹᱜ ᱠᱚ ᱡᱚᱲᱟᱜ ᱠᱟᱱᱟ, ᱤᱧ ᱧᱮᱞ ᱠᱚᱣᱟ ᱠᱩᱲᱤ ᱠᱚ, ᱚᱱᱟ ᱪᱮᱫ ᱦᱚᱸ ᱵᱟᱠᱚ ᱨᱚᱲᱟ, ᱠᱷᱟᱹᱞᱤ ᱦᱮᱸ ᱱᱟ ᱟᱯᱟᱥ ᱨᱮᱭ ᱨᱚᱲᱟ, ᱭᱟ ᱩᱱᱤᱭᱟᱜ ᱦᱟᱭ ᱦᱮᱞᱳ ᱯᱟᱲᱦᱟᱣ ᱠᱮᱫ ᱜᱮ, ᱚᱱᱟᱜᱮ ᱦᱮᱸ ᱱᱟᱯᱟᱭ ᱜᱮ, ᱪᱮᱫ ᱠᱚ ᱦᱟᱹᱵᱤ ᱡᱟᱹᱵᱤ ᱚᱱᱠᱟ ᱠᱚ ᱨᱚᱲᱟ᱾ ᱟᱪᱪᱷᱟ, ᱤᱧ ᱧᱮᱞ ᱮᱫᱟ, ᱤᱧ ᱥᱟᱢᱟᱡᱤᱠ ᱢᱤᱰᱤᱭᱟ ᱞᱮᱠᱟᱛᱤᱧ ᱠᱟᱹᱢᱤ ᱠᱟᱱ ᱛᱟᱵᱚᱱᱟ᱾ ᱟᱪᱪᱷᱟ, ᱤᱧ ᱧᱮᱞ ᱮᱫᱟ ᱛᱤᱱᱟᱹᱜ ᱠᱚ ᱦᱤᱡᱩᱜ ᱠᱟᱱᱟ, ᱞᱟᱭᱤᱵᱷ ᱛᱤᱱᱟᱹᱜ ᱠᱚ ᱦᱤᱡᱩᱜ ᱠᱟᱱᱟ, ᱛᱤᱱᱟᱹᱜ ᱠᱚ ᱠᱚᱢᱮᱱᱴ ᱮᱫᱟ, ᱛᱤᱱᱟᱹᱜ ᱠᱚ ᱠᱩᱞᱤᱭᱮᱫᱤᱧᱟ ᱪᱮᱫ ᱞᱮᱠᱟ᱾ ᱞᱟᱭᱤᱵᱷ ᱤᱧ ᱧᱮᱞᱤᱧ ᱢᱚᱱᱮ ᱠᱟᱱᱟ ᱛᱷᱚᱲᱟ ᱜᱟᱱ᱾ ᱟᱭᱢᱟ ᱦᱚᱲ ᱠᱚ ᱧᱮᱞᱮᱫ ᱠᱚᱣᱟ ᱱᱤᱛᱚᱜ᱾ ᱦᱚᱞᱟ ᱢᱟᱫᱷᱮᱨ ᱥᱮ ᱤᱧ ᱤᱭᱩᱴᱩᱵᱽ ᱨᱮᱧ ᱵᱚᱞᱚ ᱞᱮᱱᱟ, ᱱᱟᱥᱮ ᱞᱟᱭᱤᱵᱷ ᱤᱧ ᱧᱮᱞ ᱞᱮᱠᱚ ᱠᱷᱟᱱ ᱠᱩᱲᱤ ᱠᱚᱠᱚ ᱦᱮᱡ ᱟᱠᱟᱱᱟ᱾ ᱟᱭᱢᱟ ᱞᱮᱠᱟᱱ ᱢᱮᱱᱟᱜ ᱠᱚᱣᱟ, ᱚᱠᱚᱭ ᱥᱚᱨᱮᱱ ᱦᱮᱱᱟᱜ ᱠᱚᱣᱟ, ᱚᱠᱚᱭ ᱴᱩᱰᱩ ᱢᱮᱱᱟᱜ ᱠᱚᱣᱟ, ᱚᱠᱚᱭ ᱢᱩᱨᱢᱩ ᱢᱮᱱᱟᱜ ᱠᱚᱣᱟ, ᱞᱟᱭᱤᱵᱷ ᱠᱚ ᱦᱤᱡᱩᱜ ᱠᱟᱱᱟ᱾ ᱟᱨ ᱩᱱᱠᱩ ᱧᱮᱧᱮᱞ ᱠᱚᱣᱟ ᱯᱮ, ᱠᱚᱢ ᱥᱮ ᱠᱚᱢ 85, 80 ᱞᱟᱭᱤᱵᱷ ᱮᱢ ᱧᱮᱞ ᱠᱚᱣᱟ᱾ ᱩᱱᱠᱩ ᱨᱮᱱ ᱞᱟᱭᱤᱵᱷ ᱠᱚ ᱧᱮᱞᱮ ᱠᱟᱱᱟ, ᱪᱮᱫ ᱮ ᱨᱚᱲ ᱮᱫᱟ ᱵᱟᱭ ᱨᱚᱲ ᱮᱫᱟ᱾ ᱤᱧ ᱟᱸᱡᱚᱢ ᱯᱮ, ᱤᱧ ᱩᱱᱤ ᱠᱩᱲᱤ ᱢᱤᱫᱴᱮᱱ ᱪᱮᱫ ᱴᱩᱰᱩ ᱛᱟᱦᱮᱸ ᱠᱟᱱ ᱛᱟᱭᱟ, ᱠᱩᱲᱤ ᱛᱟᱦᱮᱸ ᱠᱟᱱᱟ᱾ ᱟᱫᱚ ᱤᱧ ᱫᱚᱧ ᱡᱚᱦᱟᱨ ᱟᱫᱮᱭᱟ, ᱧᱩᱛᱩᱢ, ᱦᱟᱭ ᱦᱟᱭ, ᱪᱮᱫ ᱞᱮᱠᱟ ᱵᱚ ᱡᱚᱦᱟᱨ ᱜᱮ, ᱚᱞ ᱪᱤᱠᱤ ᱛᱤᱧ ᱚᱞ ᱠᱮᱫᱟ, ᱴᱷᱤᱠ ᱜᱮᱭᱟ, ᱚᱞ ᱪᱤᱠᱤ ᱛᱤᱧ ᱦᱚᱭ ᱠᱮᱫᱮᱭᱟ, ᱠᱳᱭ ᱨᱮᱥᱯᱚᱱᱥ ᱜᱮ ᱵᱟᱭ ᱮᱢᱟᱣᱟᱫᱤᱧᱟ ᱩᱱᱤ ᱠᱩᱲᱤ ᱫᱚ, ᱠᱭᱟ ᱭᱟᱨ᱾ ᱵᱚᱞᱮ ᱤᱧ ᱚᱞ ᱪᱤᱠᱤ ᱛᱤᱧ ᱢᱮᱛᱟ ᱫᱮᱭᱟ ᱡᱚᱦᱟᱨ ᱜᱮ, ᱟᱨ ᱞᱟᱥᱴ ᱨᱮ ᱤᱝᱞᱤᱥ ᱛᱮᱧ ᱚᱞ ᱞᱮᱫᱟ, ᱡᱚᱦᱟᱨ ᱜᱮ, ᱴᱷᱤᱠ ᱜᱮᱭᱟ᱾ ᱞᱮᱠᱤᱱ ᱩᱱᱤ ᱨᱮᱥᱯᱚᱱᱥ ᱜᱮ ᱵᱟᱭ ᱮᱢᱟᱣᱟᱫᱤᱧ, ᱵᱟᱝ ᱫᱚ ᱱᱤᱭᱩᱡᱽ ᱮ ᱧᱮᱞ ᱠᱮᱫ ᱛᱤᱧ, ᱵᱟᱝ ᱫᱚ ᱪᱮᱫ, ᱵᱩᱡᱷᱟᱹᱣ ᱵᱟᱹᱧ ᱧᱟᱢ ᱞᱮᱫᱟ᱾ ᱟᱨ ᱦᱤᱡᱩᱜ ᱯᱮ᱾ ᱦᱮᱸ, 3 ᱢᱤᱱᱤᱴ, 4 ᱢᱤᱱᱤᱴ ᱦᱩᱭᱱᱟ᱾ ᱠᱨᱤᱥᱱᱟ ᱠᱤᱥᱠᱩ ᱜᱮ ᱦᱮᱡ ᱟᱠᱟᱱᱟ᱾ ᱠᱨᱤᱥᱱᱟ ᱫᱷᱩᱢ ᱠᱤᱥᱠᱩ᱾ ᱟᱨ ᱫᱚ ᱵᱟᱝ ᱫᱚᱢ ᱠᱞᱳᱡᱽ ᱯᱷᱨᱮᱱᱰ ᱠᱟᱱᱛᱮ ᱚᱱᱟᱛᱮ ᱡᱟᱹᱱᱤᱡ ᱟᱢ ᱫᱚᱢ ᱦᱮᱡ ᱮᱱᱟ, ᱵᱟᱠᱷᱟᱡ ᱟᱫᱚ ᱟᱨᱦᱚᱸ ᱵᱟᱠᱚ ᱠᱚᱢᱮᱱᱴ ᱮᱫᱟ᱾ ᱚᱱᱟᱜᱮ ᱵᱩᱡᱷᱟᱹᱣ ᱵᱟᱹᱧ ᱧᱟᱢ ᱮᱫᱟ᱾ ᱢᱮᱱᱫᱟ ᱭᱟ ᱠᱩᱲᱤ ᱯᱮ ᱠᱚᱢᱮᱱᱴ ᱠᱚᱣᱟ, ᱦᱟᱭ ᱦᱮᱞᱳ, ᱪᱮᱫ ᱞᱮᱠᱟ, ᱚᱠᱚᱭ ᱫᱤᱞ ᱨᱮᱱᱟᱜ ᱚᱯᱥᱚᱱ ᱮᱢᱟᱣᱟᱭᱟ, ᱚᱠᱚᱭ ᱪᱮᱫ ᱨᱮᱱᱟᱜ ᱚᱯᱥᱚᱱ ᱮᱢᱟᱣᱟᱭᱟ, ᱤᱧ ᱱᱟᱥᱮ ᱮᱢᱟᱹᱧ ᱯᱮᱭᱟ, ᱦᱤᱡᱩᱜ ᱯᱮ, ᱦᱟᱭ ᱦᱮᱞᱳ ᱯᱮ᱾ ᱟᱪᱪᱷᱟ, ᱱᱤᱛᱚᱜ ᱦᱟᱸᱜ ᱠᱚᱱᱴᱮᱱᱴ ᱤᱧ ᱵᱮᱱᱟᱣ ᱠᱟᱜ ᱠᱟᱱᱟ ᱦᱟᱸᱜ, ᱴᱷᱤᱠ ᱜᱮᱭᱟ? ᱯᱨᱚᱛᱮᱠ ᱟᱴᱷᱣᱟᱨ ᱤᱧ ᱦᱤᱡᱩᱜᱼᱟ, ᱴᱷᱤᱠ ᱜᱮᱭᱟ? ᱱᱤᱛᱚᱜ ᱱᱤᱭᱟᱹ ᱯᱟᱦᱞᱮ ᱵᱷᱤᱰᱤᱭᱳ ᱠᱟᱱᱟ᱾ ᱯᱨᱚᱛᱮᱠ ᱟᱴᱷᱣᱟᱨ, ᱩᱱ ᱡᱚᱠᱷᱚᱱ ᱪᱮᱫ ᱦᱚᱸ ᱵᱷᱤᱰᱤᱭᱳ ᱵᱟᱹᱧ ᱵᱮᱱᱟᱣ ᱵᱟᱲᱟᱭᱟ, ᱵᱟᱹᱧ ᱤᱭᱟᱹ ᱵᱟᱲᱟᱭᱟ᱾ ᱠᱷᱟᱹᱞᱤ ᱥᱮᱛᱟᱜ ᱥᱮᱫ ᱦᱤᱡᱩᱜᱼᱟ 5 ᱢᱤᱱᱤᱴ, ᱟᱨ ᱛᱤᱠᱤᱱ ᱥᱮᱫ ᱱᱤᱛ ᱵᱮᱞᱟ ᱞᱮᱠᱟ 5 ᱢᱤᱱᱤᱴ, ᱟᱨ ᱟᱹᱭᱩᱵ ᱥᱮᱫ 5 ᱢᱤᱱᱤᱴ᱾ ᱦᱤᱡᱩᱜ ᱯᱮ ᱟᱨ ᱥᱮᱭᱟᱨ ᱯᱮ ᱵᱚᱭᱦᱟ, ᱡᱤᱛᱱᱟ ᱯᱮ ᱧᱮᱞ ᱮᱫᱟ ᱱᱤᱭᱟᱹ ᱞᱟᱭᱤᱵᱷ ᱨᱮ ᱵᱟᱝ, ᱥᱮᱭᱟᱨ ᱯᱮ ᱱᱟᱥᱮᱭᱟᱜ, ᱦᱚᱥᱞᱟ ᱧᱚᱜ ᱟᱹᱭᱠᱟᱹᱣ, ᱫᱟᱲᱮ ᱧᱚᱜ ᱟᱹᱭᱠᱟᱹᱣ᱾ ᱟᱯᱮ ᱯᱮ ᱧᱮᱞᱟ, ᱟᱯᱮ ᱯᱮ ᱠᱚᱢᱮᱱᱴᱟ, ᱛᱚ ᱚᱱᱠᱟᱱᱟᱜ ᱤᱧ ᱥᱚᱢᱟᱡᱽ ᱵᱟᱨᱮᱛᱮ ᱢᱤᱫ ᱵᱟᱨ ᱠᱟᱛᱷᱟᱧ ᱨᱚᱲᱟ, ᱥᱮ ᱚᱱᱠᱟᱱ ᱢᱚᱡᱽ ᱜᱮ ᱥᱟᱣᱟᱞᱤᱧ ᱨᱟᱠᱟᱵᱟ ᱥᱚᱢᱟᱡᱽ ᱛᱟᱞᱟ ᱨᱮ᱾ ᱠᱤᱪᱷᱩ ᱦᱚᱲ ᱵᱟᱠᱚ, ᱠᱩᱪ ᱯᱨᱚᱵᱞᱮᱢ ᱦᱤᱡᱩᱜ ᱠᱟᱱᱟ ᱡᱟᱹᱱᱤᱡ᱾ ᱵᱚᱭᱦᱟ, ᱥᱮᱭᱟᱨ ᱯᱮ, ᱥᱮᱭᱟᱨ ᱯᱮ, ᱡᱟᱹᱨᱩᱲ ᱜᱮᱭᱟ, ᱥᱮᱭᱟᱨ ᱡᱟᱹᱨᱩᱲ ᱜᱮᱭᱟ᱾ ᱱᱤᱛᱚᱜ ᱯᱩᱱ ᱦᱚᱲ ᱦᱮᱱᱟᱜ ᱯᱮᱭᱟ, ᱟᱹᱰᱤ ᱥᱟᱨᱦᱟᱣ᱾ ᱱᱟᱥᱮ ᱟᱨ ᱥᱮᱭᱟᱨ ᱯᱮ, ᱱᱟᱥᱮᱭᱟᱜ ᱥᱮᱭᱟᱨ ᱯᱮ, ᱪᱮᱫᱟᱜ ᱡᱟᱹᱨᱩᱨᱤ ᱜᱮᱭᱟ᱾ 4000 ᱨᱮ ᱯᱩᱱᱭᱟ ᱯᱮ ᱦᱮᱡ ᱟᱠᱟᱱᱟ, ᱟᱹᱰᱤ ᱥᱟᱨᱦᱟᱣ, ᱟᱹᱰᱤ ᱥᱟᱨᱦᱟᱣ᱾ ᱟᱨ ᱤᱧ ᱟᱣᱩᱴ ᱥᱟᱭᱤᱰ ᱨᱮᱜᱮᱧ ᱤᱭᱟᱹ ᱠᱟᱱᱟ, ᱛᱚ ᱱᱤᱛᱚᱜ ᱫᱚ ᱚᱠᱚᱭ ᱠᱟᱹᱢᱤ ᱠᱚ ᱵᱤᱡᱤ ᱨᱮ ᱦᱮᱱᱟᱜ ᱠᱚᱣᱟ, ᱚᱱᱟᱛᱮ ᱵᱟᱠᱚ ᱦᱤᱡᱩᱜ ᱠᱟᱱᱟ, ᱠᱟᱹᱢᱤ ᱠᱟᱱᱟ ᱠᱚ᱾ ᱟᱨ ᱱᱤᱛᱚᱜ ᱤᱧ ᱦᱚᱧ ᱠᱟᱹᱢᱤᱧ ᱪᱟᱞᱟᱜᱼᱟ᱾ ᱱᱤᱭᱟᱹ ᱤᱭᱩᱴᱩᱵᱽ ᱠᱟᱹᱢᱤ, ᱤᱭᱩᱴᱩᱵᱽ ᱨᱮ ᱛᱷᱚᱨ ᱨᱮᱦᱚᱸ ᱞᱟᱡ ᱠᱟᱴᱟ ᱫᱚ ᱵᱟᱝ ᱵᱤᱜ ᱛᱤᱧᱟᱹ, ᱥᱮ ᱵᱟᱝ? ᱟᱫᱚ ᱠᱟᱹᱢᱤ ᱦᱩᱭᱩᱜ ᱠᱟᱱᱟ᱾ ᱱᱚᱜᱼᱚᱭ ᱧᱮᱞ ᱛᱤᱧ ᱯᱮ ᱥᱴᱩᱰᱤᱭᱳ, ᱧᱮᱞ ᱦᱚᱪᱚᱭᱮᱫ ᱯᱮᱭᱟᱹᱧ ᱱᱤᱭᱟᱹ ᱤᱭᱟᱹ ᱨᱮ, ᱧᱮᱞ ᱛᱤᱧ ᱯᱮ᱾ ᱱᱟᱛᱮ ᱠᱟᱱ ᱛᱤᱧᱟᱹ ᱪᱤᱠᱮᱱ ᱨᱮᱱᱟᱜ ᱠᱤᱪᱮᱱ, ᱪᱤᱠᱮᱱ ᱢᱮ ᱦᱮᱡ ᱠᱟᱱᱟ, ᱪᱤᱠᱮᱱ ᱫᱚ ᱵᱟᱝ, ᱠᱤᱪᱮᱱ ᱠᱟᱱᱟ᱾ ᱜᱮᱥ ᱠᱟᱱᱟ, ᱪᱩᱞᱦᱟᱹ ᱢᱮᱱᱟᱜᱼᱟ, ᱛᱷᱟᱹᱨᱤ ᱵᱟᱹᱴᱤ ᱢᱮᱱᱟᱜᱼᱟ, ᱵᱩᱞᱩᱝ ᱢᱟᱹᱨᱤᱪ ᱠᱚ ᱢᱮᱱᱟᱜᱼᱟ᱾ ᱱᱟᱛᱮ ᱱᱚᱜᱼᱚᱭ ᱠᱤᱛᱟᱹᱵ ᱢᱮᱱᱟᱜ ᱛᱤᱧᱟᱹ, ᱠᱩᱪ ᱠᱤᱛᱟᱹᱵ ᱢᱮᱱᱟᱜᱼᱟ, ᱟᱨ ᱠᱩᱪ ᱤᱧᱤᱧ ᱯᱟᱲᱦᱟᱜ ᱠᱟᱱᱟ᱾ ᱦᱮᱸ ᱡᱮᱴᱟ, ᱳᱠᱮ, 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 1 मिनट है, आ रहा हूँ। हाँ, ओके, ओके, आ रहा हूँ। ᱳᱠᱮ, ᱳᱠᱮ᱾ ᱢᱟᱹᱞᱤᱠ ᱮ ᱦᱮᱡ ᱞᱮᱱᱟ, ᱢᱮᱱᱫᱟ ᱴᱟᱭᱤᱢ ᱦᱩᱭᱮᱱ ᱛᱟᱢᱟ ᱠᱟᱹᱢᱤ ᱞᱟᱹᱜᱤᱫ, ᱦᱤᱡᱩᱜ ᱢᱮ᱾ ᱟᱫᱚ ᱚᱱᱟᱧ ᱩᱫᱩᱜ ᱟᱯᱮ ᱠᱟᱱ, ᱴᱷᱤᱠ ᱜᱮᱭᱟ? ᱱᱟᱥᱮ ᱟᱨᱚ ᱦᱳᱭ, ᱚᱠᱚᱭ ᱯᱮ ᱯᱟᱲᱦᱟᱣ ᱠᱟᱱ ᱱᱤᱭᱟᱹ ᱪᱮᱫ, ᱥᱚᱨᱤ, ᱩᱞᱴᱟᱹ ᱞᱤᱧ ᱩᱫᱩᱜ ᱱᱤᱭᱟᱹ ᱩᱞᱴᱟᱹ ᱩᱫᱩᱜᱚᱜᱼᱟ᱾ ᱛᱷᱚᱲᱟ ᱱᱤᱭᱟᱹ ᱢᱤᱰᱤᱭᱟ ᱵᱤᱫᱷᱤ ᱠᱟᱱᱟ, ᱴᱷᱤᱠ ᱜᱮᱭᱟ? ᱢᱤᱰᱤᱭᱟ ᱵᱤᱫᱷᱤ, ᱭᱟᱱᱤ ᱠᱤ ᱢᱤᱰᱤᱭᱟ, ᱯᱚᱛᱨᱚᱠᱟᱨ ᱢᱤᱰᱤᱭᱟ, ᱩᱱᱠᱩᱣᱟᱜ ᱠᱤᱛᱟᱹᱵ ᱠᱟᱱᱟ᱾ ᱟᱨ ᱫᱩᱥᱨᱟ, ᱡᱚ ᱟᱹᱰᱤ ᱤᱢᱯᱚᱨᱴᱮᱱᱴ ᱜᱮᱭᱟ, ᱡᱚᱛᱚ ᱦᱚᱲ ᱱᱤᱭᱟᱹ ᱠᱚᱲᱟ ᱯᱟᱲᱦᱟᱣ ᱡᱚᱨᱩᱨᱤ ᱠᱟᱱᱟ᱾ 1 ᱢᱤᱱᱤᱴ, ᱠᱟᱦᱟᱸ ᱜᱟᱭᱟ ᱨᱮ? ᱦᱟᱱᱟ ᱢᱤᱰᱤᱭᱟ ᱵᱤᱫᱷᱤ ᱯᱮ ᱯᱟᱲᱦᱟᱜᱼᱟ ᱵᱟᱝ, ᱚᱱᱟ ᱠᱚ ᱵᱟᱛ ᱵᱟᱝ ᱠᱟᱱᱟ, ᱛᱟᱭᱱᱚᱢ ᱜᱮᱭᱟ᱾ ᱞᱮᱠᱤᱱ ᱱᱤᱭᱟᱹ ᱫᱚ ᱯᱟᱲᱦᱟᱜ ᱯᱮ, ᱵᱷᱟᱨᱚᱛ ᱠᱟ ᱥᱚᱝᱵᱤᱫᱷᱟᱱ᱾ ᱪᱮᱫᱟᱜ ᱟᱢ ᱱᱤᱭᱟᱹ ᱜᱮ ᱫᱟᱲᱮ ᱮᱢᱟᱢ ᱠᱟᱱᱟ ᱨᱚᱲ ᱞᱟᱹᱜᱤᱫ, ᱞᱟᱹᱲᱦᱟᱹᱭ ᱞᱟᱹᱜᱤᱫ, ᱟᱨ ᱥᱚᱢᱟᱡᱽ ᱨᱮ ᱛᱟᱦᱮᱱ ᱞᱟᱹᱜᱤᱫ, ᱫᱤᱥᱚᱢ ᱨᱮ ᱛᱟᱦᱮᱱ ᱞᱟᱹᱜᱤᱫ᱾ ᱟᱢ ᱱᱤᱭᱟᱹ ᱜᱮ ᱫᱟᱲᱮ ᱮᱢᱟᱢ ᱠᱟᱱᱟ᱾ ᱯᱟᱲᱦᱟᱜ ᱯᱮ ᱟᱨ ᱠᱩᱨᱩᱢᱩᱴᱩ ᱠᱟᱛᱮ, ᱟᱨ ᱯᱟᱦᱞᱤ ᱵᱟᱨ ᱫᱚ ᱯᱟᱲᱦᱟᱜ ᱯᱮ ᱠᱩᱨᱩᱢᱩᱴᱩ ᱠᱟᱛᱮ, ᱤᱥᱠᱮ ᱵᱟᱫ ᱱᱤᱭᱟᱹ ᱯᱮ ᱯᱟᱲᱦᱟᱜ ᱯᱮ, ᱴᱷᱤᱠ ᱜᱮᱭᱟ? ᱢᱟ ᱛᱚᱵᱮ ᱟᱨᱦᱚᱸ ᱚᱱᱠᱟ ᱜᱮ 8 ᱢᱤᱱᱤᱴ, 5 ᱢᱤᱱᱤᱴ ᱨᱚᱲ ᱨᱚᱲ ᱛᱮ ᱤᱧ 8 ᱢᱤᱱᱤᱴ ᱤᱧ ᱥᱮᱴ ᱮᱱᱟ᱾ 8 ᱢᱤᱱᱤᱴ ᱨᱮ ᱠᱤᱪᱷᱩ ᱜᱟᱱ ᱦᱚᱲ ᱯᱮ ᱦᱮᱡ ᱞᱮᱱᱟ, ᱚᱱᱟ ᱦᱚᱸ ᱟᱹᱰᱤ ᱥᱟᱨᱦᱟᱣ᱾ ᱟᱨ ᱱᱤᱛᱚᱜ ᱯᱟᱦᱞᱤ ᱵᱟᱨ, ᱱᱤᱛᱚᱜ ᱟᱴᱷᱣᱟ ᱯᱤᱪᱷᱤ ᱦᱤᱡᱩᱜ ᱜᱮᱭᱟ ᱦᱟᱸᱜ, ᱟᱞᱚ ᱯᱮ ᱴᱮᱱᱥᱚᱱᱚᱜᱼᱟ, ᱦᱤᱡᱩᱜ ᱜᱮ ᱞᱟᱭᱤᱵᱷ ᱨᱮ᱾ ᱢᱟ ᱛᱚᱵᱮ ᱡᱚᱛᱚ ᱠᱚ ᱡᱚᱦᱟᱨ ᱜᱮ᱾ ᱚᱠᱟ ᱥᱮᱫ ᱠᱚ ᱭᱟ, ᱱᱤᱛᱚᱜ ᱢᱟᱧ ᱦᱮᱡ ᱮᱱ, ᱚᱠᱟ ᱥᱮᱫ ᱠᱚ ᱵᱚᱱᱫᱚᱜᱼᱟ?